ᱚᱠᱚᱭ ᱠᱚᱠᱚ ᱪᱮᱯᱮᱡ ᱠᱮᱜᱼᱟ ᱢᱟᱛᱠᱚᱢ ᱨᱟᱥᱟ, ᱚᱠᱚᱭ ᱠᱚᱠᱚ ᱪᱮᱯᱮᱡ ᱠᱮᱜᱼᱟ ᱢᱟᱛᱠᱚᱢ ᱨᱟᱥᱟ, ᱛᱚᱠᱚᱭ ᱠᱚᱠᱚ ᱵᱟᱦᱟ ᱠᱮᱜᱼᱟ ᱥᱟᱨᱡᱚᱢ ᱵᱟᱦᱟ, ᱛᱚᱠᱚᱭ ᱠᱚᱠᱚ ᱵᱟᱦᱟ ᱠᱮᱜᱼᱟ ᱥᱟᱨᱡᱚᱢ ᱵᱟᱦᱟ᱾ ᱢᱟᱨᱟᱝ ᱵᱩᱨᱩᱭ ᱪᱮᱯᱮᱡ ᱠᱮᱜᱼᱟ ᱢᱟᱛᱠᱚᱢ ᱨᱟᱥᱟ, ᱢᱟᱨᱟᱝ ᱵᱩᱨᱩᱭ ᱪᱮᱯᱮᱡ ᱠᱮᱜᱼᱟ ᱢᱟᱛᱠᱚᱢ ᱨᱟᱥᱟ, ᱡᱟᱦᱮᱨ ᱟᱭᱳᱭ ᱵᱟᱦᱟ ᱠᱮᱜᱼᱟ ᱥᱟᱨᱡᱚᱢ ᱵᱟᱦᱟ, ᱡᱟᱦᱮᱨ ᱟᱭᱳᱭ ᱵᱟᱦᱟ ᱠᱮᱜᱼᱟ ᱥᱟᱨᱡᱚᱢ ᱵᱟᱦᱟ᱾ ᱛᱚᱠᱚᱭ ᱠᱚᱠᱚ ᱵᱟᱦᱟ ᱠᱮᱜᱼᱟ ᱥᱟᱨᱡᱚᱢ ᱵᱟᱦᱟ, ᱛᱚᱠᱚᱭ ᱠᱚᱠᱚ ᱵᱟᱦᱟ ᱠᱮᱜᱼᱟ ᱥᱟᱨᱡᱚᱢ ᱵᱟᱦᱟ, ᱛᱚᱠᱚᱭ ᱠᱚᱠᱚ ᱪᱮᱯᱮᱡ ᱠᱮᱜᱼᱟ ᱢᱟᱛᱠᱚᱢ ᱨᱟᱥᱟ, ᱛᱚᱠᱚᱭ ᱠᱚᱠᱚ ᱪᱮᱯᱮᱡ ᱠᱮᱜᱼᱟ ᱢᱟᱛᱠᱚᱢ ᱨᱟᱥᱟ᱾ ᱢᱟᱨᱟᱝ ᱵᱩᱨᱩᱭ ᱪᱮᱯᱮᱡ ᱠᱮᱜᱼᱟ ᱢᱟᱛᱠᱚᱢ ᱨᱟᱥᱟ, ᱢᱟᱨᱟᱝ ᱵᱩᱨᱩᱭ ᱪᱮᱯᱮᱡ ᱠᱮᱜᱼᱟ ᱢᱟᱛᱠᱚᱢ ᱨᱟᱥᱟ, ᱡᱟᱦᱮᱨ ᱟᱭᱳᱭ ᱵᱟᱦᱟ ᱠᱮᱜᱼᱟ ᱥᱟᱨᱡᱚᱢ ᱵᱟᱦᱟ, ᱡᱟᱦᱮᱨ ᱟᱭᱳᱭ ᱵᱟᱦᱟ ᱠᱮᱜᱼᱟ ᱥᱟᱨᱡᱚᱢ ᱵᱟᱦᱟ᱾ ᱚᱫᱢᱟ ᱯᱟᱛᱟᱞ ᱯᱩᱨᱤ, ᱥᱮᱨᱢᱟ ᱥᱚᱲᱚᱠ ᱯᱩᱨᱤ, ᱚᱫᱢᱟ ᱯᱟᱛᱟᱞ ᱯᱩᱨᱤ, ᱥᱮᱨᱢᱟ ᱥᱚᱲᱚᱠ ᱯᱩᱨᱤ, ᱛᱟᱞᱟ ᱢᱟᱞᱟ ᱨᱮ ᱟᱴᱮᱫ ᱟᱠᱟᱱ ᱢᱚᱡᱽ ᱜᱮ ᱢᱚᱧᱪᱚᱯᱩᱨᱤ᱾ ᱥᱟᱹᱨᱤᱜᱮ ᱛᱤᱱᱟᱹᱜ ᱢᱚᱡᱽ ᱱᱚᱣᱟ ᱢᱚᱧᱪᱚᱯᱩᱨᱤ, ᱛᱤᱱᱟᱹᱜ ᱱᱟᱯᱟᱭ ᱱᱚᱣᱟ ᱢᱟᱹᱱᱢᱤ ᱡᱚᱱᱚᱢ᱾ ᱱᱚᱣᱟ ᱢᱟᱹᱱᱢᱤ ᱡᱚᱱᱚᱢ ᱥᱟᱨ ᱠᱚᱜ ᱥᱟᱹᱜᱩᱱ ᱠᱚᱜ ᱞᱟᱹᱜᱤᱫ ᱛᱮ ᱟᱵᱚᱨᱮᱱ ᱟᱹᱜᱤᱞ ᱵᱤᱫᱟᱹᱞ ᱦᱟᱯᱲᱟᱢ ᱠᱚ 10 ᱥᱮᱨᱢᱟ, 12 ᱥᱮᱨᱢᱟ ᱞᱟᱜᱽ ᱞᱮᱫᱟ ᱠᱚ, ᱪᱟᱱ ᱞᱮᱫᱟ ᱠᱚ, ᱯᱟᱹᱫ ᱞᱮᱫᱟ ᱠᱚ, ᱯᱟᱹᱭᱲᱤ ᱞᱮᱫᱟ ᱠᱚ᱾ ᱞᱮᱯᱷᱮᱡ ᱛᱮᱨᱮᱞ ᱮᱨᱮ ᱟᱫᱽᱱᱟ, ᱞᱟᱵᱟ ᱞᱚᱣᱟ ᱠᱷᱚᱫᱮ ᱢᱟᱛᱠᱚᱢ ᱯᱮᱴᱮᱨ ᱵᱟᱲᱮ ᱵᱩᱴᱟᱹ ᱨᱮ ᱵᱟᱝ ᱜᱚᱴᱟ ᱞᱮᱱ ᱨᱮᱦᱚᱸ, ᱥᱟᱹᱨᱤ ᱥᱟᱨᱡᱚᱢ ᱫᱟᱨᱮ ᱵᱩᱴᱟᱹ ᱨᱮᱫᱚ ᱡᱷᱚᱛᱚ ᱠᱟᱛᱷᱟ ᱜᱮ ᱥᱟᱹᱨᱤ ᱞᱮᱱᱟ᱾ ᱟᱨ ᱚᱱᱟ ᱥᱟᱹᱨᱤ ᱠᱟᱛᱷᱟ ᱠᱚ ᱢᱩᱫᱽᱨᱮ ᱢᱤᱫ ᱫᱚ ᱦᱩᱭᱩᱜ ᱠᱟᱱᱟ ᱮᱱᱮᱡ ᱥᱮᱨᱮᱧ ᱟᱠᱷᱲᱟ᱾ ᱟᱨ ᱚᱱᱟ ᱵᱟᱠᱷᱨᱟ ᱛᱮᱜᱮ ᱛᱮᱦᱮᱧ ᱱᱩᱠᱩ ᱠᱩᱢᱩᱴ ᱠᱚᱲᱟ ᱠᱚ ᱫᱟᱨᱟᱭ ᱛᱮ ᱥᱟᱯᱲᱟᱣ ᱟᱠᱟᱱᱟ ᱛᱮᱦᱮᱧ ᱢᱤᱫ ᱢᱟᱦᱟ ᱥᱟᱱᱛᱟᱞᱤ ᱮᱱᱮᱡ ᱥᱮᱨᱮᱧ ᱟᱠᱷᱲᱟ᱾ ᱚᱱᱟ ᱛᱮᱜᱮ ᱛᱚ ᱯᱮᱲᱟ ᱦᱚᱲ ᱠᱚ, ᱢᱟᱨᱟᱝ ᱵᱩᱨᱩ ᱟᱨ ᱡᱟᱦᱮᱨ ᱟᱭᱳ ᱛᱟᱹᱠᱤᱱᱟᱜ ᱥᱮᱨᱣᱟ ᱨᱮᱱᱟᱜ ᱥᱤᱨᱤᱡ ᱫᱚ ᱟᱹᱰᱤ ᱜᱮ ᱦᱟᱦᱟᱲᱟᱜ ᱜᱮ᱾ ᱱᱚᱣᱟ ᱞᱮ ᱞᱮᱜᱮᱡ ᱢᱚᱧᱪᱚᱯᱩᱨᱤ ᱨᱮ ᱵᱮᱱᱟᱣ ᱠᱮᱫ ᱵᱚᱱᱟ ᱠᱚ ᱡᱤᱣᱤᱫ ᱡᱤᱭᱟᱹᱞᱤ, ᱡᱤᱱᱛᱤ ᱯᱤᱯᱤᱲᱤᱡ, ᱫᱟᱨᱮ ᱱᱟᱹᱲᱤ, ᱪᱮᱬᱮ ᱪᱩᱯᱲᱤ, ᱚᱱᱟ ᱥᱟᱶᱛᱮ ᱵᱟᱨ ᱠᱟᱴᱟ ᱢᱟᱹᱱᱢᱤ ᱡᱟᱹᱛᱤ᱾ ᱟᱹᱰᱤ ᱦᱟᱦᱟᱲᱟᱜ ᱜᱮ ᱥᱤᱨᱡᱚᱱᱤᱭᱟᱹᱣᱟᱜ ᱚᱞᱚᱱ ᱢᱟᱹᱱᱢᱤ ᱢᱚᱞᱚᱝ ᱨᱮ᱾ ᱚᱠᱚᱭᱟᱜ ᱫᱚ ᱞᱟᱸᱫᱟ ᱞᱟᱸᱫᱟ ᱛᱮ ᱫᱤᱱ ᱪᱟᱞᱟᱜ ᱠᱟᱱ ᱛᱟᱭ, ᱟᱨ ᱚᱠᱚᱭ ᱫᱚ ᱫᱩᱠ ᱦᱟᱨᱠᱮᱛ ᱥᱟᱥᱮᱛ ᱛᱮ ᱢᱮᱫ ᱫᱟᱜ ᱡᱚᱨᱚ ᱟᱠᱟᱫ ᱜᱮ ᱢᱮᱱᱟᱜ ᱛᱟᱭ᱾ ᱚᱠᱚᱭ ᱫᱚ ᱢᱤᱫ ᱪᱩᱯᱩᱫ ᱠᱷᱚᱫᱮ ᱚᱱᱚᱲ ᱵᱟᱝ ᱡᱚᱢ ᱧᱟᱢ ᱠᱷᱟᱹᱛᱤᱨ ᱦᱚᱭ ᱡᱤᱣᱤ ᱦᱚᱭ ᱞᱮᱠᱟ ᱚᱴᱟᱝ ᱜᱚᱫᱚᱜ ᱠᱟᱱ ᱛᱟᱭ, ᱦᱟᱥᱟ ᱦᱚᱲᱢᱚ ᱦᱟᱥᱟ ᱜᱚᱫᱚᱜ ᱠᱟᱱ ᱛᱟᱭ᱾ ᱮᱱᱛᱮ ᱨᱮᱦᱚᱸ ᱢᱟᱨᱟᱝ ᱵᱩᱨᱩ ᱟᱨ ᱡᱟᱦᱮᱨ ᱟᱭᱳ ᱛᱟᱹᱠᱤᱱᱟᱜ ᱥᱮᱨᱣᱟ ᱨᱮᱱᱟᱜ ᱥᱤᱨᱤᱡ ᱜᱮ ᱟᱵᱚ ᱢᱟᱹᱱᱢᱤ ᱠᱚ ᱜᱟᱫᱮᱞ ᱨᱮ ᱯᱟᱨᱟᱵᱽ ᱯᱩᱱᱟᱹᱭ ᱞᱮᱠᱟᱛᱮ ᱜᱩᱞᱞᱟᱹ ᱜᱩᱞᱞᱤᱜ ᱠᱟᱱᱟ᱾ ᱟᱨ ᱚᱱᱠᱟᱜᱮ ᱟᱵᱚ ᱠᱷᱮᱨᱣᱟᱞ ᱵᱚᱭᱦᱟ ᱵᱩᱦᱤᱱᱤ ᱜᱩᱞᱞᱟᱹ ᱜᱩᱞᱞᱤ᱾